ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ Okay, thank you so much. Nice to meet you. Passport already ᱵᱟᱹᱜᱤ ᱦᱩᱭ ᱟᱠᱚᱣᱟ, ᱢᱟᱱᱮ ᱢᱤᱫ ᱪᱟᱸᱫᱚ ᱵᱟᱠᱷᱨᱟ ᱤᱧ ᱠᱷᱚᱱ ᱤᱧᱟᱹᱜ ᱯᱟᱥᱯᱳᱨᱴ ᱥᱟᱺᱜᱤᱧ ᱨᱮ ᱛᱟᱦᱮᱱᱟ᱾ ᱛᱤᱥ ᱦᱚᱸ ᱩᱱᱟᱹᱜ ᱫᱤᱱ ᱤᱧᱟᱹᱜ ᱯᱟᱥᱯᱳᱨᱴ ᱤᱧ ᱠᱷᱚᱱ ᱥᱟᱺᱜᱤᱧ ᱨᱮ ᱵᱟᱹᱧ ᱫᱚᱦᱚ ᱟᱠᱟᱫᱼᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ, ᱟᱨ ᱤᱧ ᱱᱤᱛᱚᱜ ᱢᱤᱱᱟᱹᱧᱟ ᱠᱳᱞᱠᱟᱛᱟ ᱨᱮ᱾ ᱟᱨ ᱱᱚᱰᱮ ᱫᱚ ᱠᱟᱹᱴᱤᱡ ᱴᱨᱟᱯᱷᱤᱠ ᱯᱨᱚᱵᱞᱮᱢ ᱜᱮᱭᱟ, ᱟᱨ ᱢᱮᱱ ᱢᱟᱨᱠᱮᱴ ᱨᱮ ᱢᱤᱱᱟᱹᱧᱟ, ᱫᱷᱚᱨᱢᱚᱛᱚᱞᱟ ᱴᱷᱮᱱ᱾ ᱥᱮᱛᱟᱜ ᱤᱧ ᱟᱬᱜᱚ ᱞᱮᱱᱟ ᱮᱠᱪᱩᱭᱮᱞ ᱨᱮ, ᱛᱤᱱᱟᱹᱜ, 4 ᱵᱟᱡᱮ ᱞᱮᱠᱟᱧ ᱥᱮᱴᱮᱨ ᱟᱠᱟᱱᱟ᱾ ᱟᱨ ᱛᱮᱦᱮᱧ ᱫᱚ ᱰᱮᱴ ᱫᱚ ᱪᱮᱫ, 31 ᱠᱟᱱᱟ ᱯᱟᱞᱮ᱾ ᱟᱨ ᱱᱤᱛᱚᱝ ᱤᱧᱤᱧ ᱥᱮᱱᱚᱜ ᱞᱟᱹᱜᱤᱫ ᱵᱟᱝᱞᱟᱫᱮᱥ ᱵᱷᱤᱡᱟ ᱮᱢᱵᱮᱥᱤ, ᱛᱟᱨᱯᱚᱨᱮ ᱟᱹᱭᱩᱵ ᱡᱚᱠᱷᱟᱱ ᱤᱧ ᱚᱰᱚᱠᱚᱜᱼᱟ ᱱᱟᱜᱟᱞᱮᱱᱰ᱾ ᱛᱚ ᱢᱟᱲᱟᱝ ᱵᱷᱤᱡᱟ ᱮᱢᱵᱮᱥᱤ ᱵᱚᱱ ᱥᱮᱱ ᱞᱮᱱ ᱜᱮ᱾ ᱱᱤᱛᱚᱝ ᱱᱟᱦᱟᱜ ᱩᱭᱦᱟᱹᱨᱮᱫ ᱛᱟᱦᱮᱱᱤᱧ ᱠᱮᱵᱽ ᱤᱧ ᱠᱚᱨᱟᱣᱟ, ᱵᱟᱥ ᱛᱤᱧ ᱥᱮᱱᱚᱜᱼᱟ ᱢᱮᱱᱛᱮ, ᱵᱟᱴ ᱵᱟᱥ ᱟᱹᱰᱤ ᱫᱮᱨᱤ ᱞᱟᱜᱟᱣᱟ᱾ ᱛᱚ ᱠᱮᱵᱽ ᱤᱧ ᱠᱚᱨᱟᱣᱟ ᱢᱮᱱᱛᱮ ᱵᱟᱡᱮᱴ ᱠᱷᱚᱱ ᱯᱟᱨᱚᱢ ᱮᱱᱟ᱾ ᱛᱚ ᱱᱤᱛᱚᱜ ᱯᱷᱟᱭᱱᱟᱞᱤ ᱵᱟᱭᱤᱠ ᱱᱟᱧ ᱵᱩᱠ ᱞᱟᱹᱜᱤᱫ, ᱛᱟᱨᱯᱚᱨᱮ ᱱᱟᱧ ᱥᱮᱱᱚᱜᱼᱟ᱾ ᱛᱚ ᱫᱮᱞᱟ ᱵᱚᱱ ᱵᱟᱝᱞᱟᱫᱮᱥ ᱵᱷᱤᱡᱟ ᱮᱢᱵᱮᱥᱤ, ᱟᱨ ᱟᱯᱮᱧ ᱞᱟᱹᱭ ᱟᱯᱮᱭᱟ ᱡᱮ ᱵᱟᱝᱞᱟᱫᱮᱥ ᱨᱮ ᱵᱷᱤᱡᱟ ᱦᱚᱸ ᱪᱮᱫ ᱞᱮᱠᱟ ᱨᱮᱯᱮ ᱧᱟᱢ ᱫᱟᱲᱮᱭᱟᱜᱼᱟ ᱱᱚᱣᱟ ᱵᱷᱤᱰᱤᱭᱳ ᱨᱮᱜᱮ᱾ ᱮᱠᱪᱩᱭᱮᱞᱤ ᱦᱮᱞᱢᱮᱴ ᱦᱚᱨᱚᱜ ᱠᱟᱛᱮᱧ ᱦᱮᱡ ᱮᱱᱟ, ᱛᱚ ᱩᱵ ᱨᱮᱭᱟᱜ ᱦᱟᱞᱚᱛ ᱯᱮ ᱧᱮᱞ ᱫᱟᱲᱮᱭᱟᱜ ᱠᱟᱱᱟ᱾ ᱟᱨ ᱱᱚᱰᱮ ᱯᱟᱪᱷᱞᱮ ᱥᱮᱫ ᱨᱮ ᱵᱷᱤᱡᱟ ᱮᱢᱵᱮᱥᱤ ᱢᱮᱱᱟᱜᱼᱟ᱾ ᱟᱨ ᱱᱩᱭ ᱵᱚᱭᱦᱟ ᱟᱹᱜᱩ ᱞᱤᱧᱟ᱾ एक्चुअल में आप दिन भर में कितना कमा लेते हैं? दिन भर में हो जाता है 600। 600? और अगर ऐसे बारिश वारिश सीजन रुका तो? काम नहीं होता। नहीं होता है? नहीं। आप यही मतलब बाइक चला के ही सब कुछ चलता है? हाँ। कहाँ है, घर कहाँ है? मेरा घर है डायमंड हाउस आमतला। ᱟᱢᱛᱚᱞᱟ᱾ ᱟᱪᱪᱷᱟ, thank you. ᱱᱚᱣᱟ ᱵᱷᱤᱡᱟ ᱮᱢᱵᱮᱥᱤ ᱫᱚ ᱢᱮᱱᱟᱜᱼᱟ ᱚᱠᱟ ᱥᱚᱞᱴ ᱞᱮᱠ ᱮᱨᱤᱭᱟ ᱨᱮ᱾ ᱟᱨ ᱱᱚᱜᱼᱚ ᱱᱚᱣᱟ ᱠᱟᱱᱟ, ᱱᱚᱣᱟ ᱵᱤᱞᱰᱤᱝ ᱠᱟᱱᱟ᱾ ᱟᱨ ᱤᱧᱟᱹᱜ ᱯᱞᱟᱱ ᱢᱟᱲᱟᱝ ᱛᱟᱦᱮᱸ ᱞᱮᱱᱟ ᱰᱟᱭᱨᱮᱠᱴ ᱥᱮᱱᱚᱜ ᱟᱹᱧ ᱪᱮᱫ ᱜᱳᱦᱟᱴᱤ, ᱜᱳᱦᱟᱴᱤ ᱠᱷᱚᱱᱤᱧ ᱥᱮᱱᱚᱜᱼᱟ ᱪᱮᱫ, ᱚᱱᱟ ᱫᱚ ᱥᱤᱞᱚᱝ, ᱥᱤᱞᱚᱝ ᱠᱷᱚᱱ ᱢᱮᱜᱷᱟᱞᱚᱭ᱾ ᱵᱟᱴ ᱥᱚᱢ ᱨᱤᱥᱮᱱᱴ ᱮ ᱥᱮᱱ ᱞᱮᱱᱟ ᱢᱮᱜᱷᱟᱞᱚᱭ, ᱛᱚ ᱢᱤᱛᱟᱹᱧ ᱠᱟᱱᱟ ᱢᱮᱜᱷᱟᱞᱚᱭ ᱨᱮ ᱚᱱᱠᱟ ᱢᱚᱛᱞᱚᱵ ᱠᱳᱚᱯᱟᱨᱮᱴᱤᱵᱷ ᱦᱚᱲ ᱜᱮ ᱵᱟᱹᱱᱩᱜ ᱠᱚᱣᱟ, ᱚᱠᱚᱭ ᱦᱚᱸ ᱵᱷᱤᱰᱤᱭᱳ ᱵᱟᱢ ᱚᱰᱚᱠ ᱫᱟᱲᱮᱭᱟᱜᱼᱟ ᱠᱚᱱᱴᱮᱱᱴ᱾ ᱛᱚ ᱤᱧ ᱰᱤᱥᱟᱭᱤᱰ ᱠᱮᱜᱼᱟ ᱱᱤᱛᱚᱝ ᱵᱟᱝᱞᱟᱫᱮᱥ ᱱᱤᱧ ᱥᱮᱱᱚᱜᱼᱟ, ᱛᱮᱦᱮᱧ ᱧᱤᱫᱟᱹ ᱭᱟ ᱜᱟᱯᱟ ᱥᱮᱛᱟᱜ ᱤᱧ ᱚᱰᱚᱠᱚᱜᱼᱟ᱾ ᱵᱟᱝᱞᱟᱫᱮᱥ ᱠᱷᱚᱱ ᱢᱤᱡᱳᱨᱟᱢ ᱨᱮ ᱢᱤᱫᱴᱟᱝ ᱤᱱᱴᱟᱨᱮᱥᱴᱤᱝ ᱵᱷᱤᱰᱤᱭᱳᱧ ᱧᱮᱞᱮᱫᱼᱟ, ᱚᱸᱰᱮ ᱱᱟᱦᱟᱜ ᱤᱧ ᱥᱮᱱᱚᱜᱼᱟ ᱱᱟᱦᱟᱜ᱾ ᱢᱤᱡᱳᱨᱟᱢ ᱠᱷᱚᱱ ᱨᱩᱣᱟᱹᱲᱟ ᱱᱟᱦᱟᱜ ᱤᱧ 15 ᱫᱤᱱ ᱵᱷᱤᱛᱟᱹᱨ ᱨᱮ, ᱦᱮᱡ ᱠᱟᱛᱮ ᱤᱱᱟᱹᱜ ᱛᱮ ᱵᱷᱤᱡᱟ ᱦᱮᱡ ᱠᱚᱜᱼᱟ ᱱᱟᱦᱟᱜ, ᱮᱯᱞᱟᱭ ᱦᱚᱴᱚ ᱠᱟᱜ ᱟᱹᱧ ᱵᱟᱝᱞᱟᱫᱮᱥ ᱵᱷᱤᱡᱟ, ᱦᱮᱡ ᱠᱟᱛᱮ ᱰᱟᱭᱨᱮᱠᱴ ᱠᱳᱞᱠᱟᱛᱟ ᱠᱷᱚᱱ ᱟᱨᱦᱚᱸ ᱵᱟᱝᱞᱟᱫᱮᱥ, ᱚᱲᱟᱜ ᱥᱮᱫ ᱫᱚ ᱵᱟᱹᱧ ᱨᱩᱣᱟᱹᱲᱟ ᱱᱟᱦᱟᱜ᱾ ᱟᱨ ᱪᱮᱫᱟᱜ ᱥᱮ ᱱᱤᱛᱚᱝ ᱩᱱᱟᱹᱜ ᱵᱟᱡᱮᱴ ᱤᱧ ᱴᱷᱮᱱ ᱵᱟᱹᱱᱩᱜ ᱟᱹᱱᱤᱡ, ᱛᱚ ᱱᱤᱭᱟᱹ ᱫᱷᱟᱣ ᱠᱟᱹᱴᱤᱡ ᱢᱟᱱᱮ ᱱᱤᱭᱟᱹ ᱥᱩᱨ ᱠᱚᱨᱮ ᱴᱨᱟᱵᱷᱮᱞ ᱦᱩᱭᱩᱜᱼᱟ᱾ ᱛᱟᱨᱯᱚᱨᱮ ᱱᱮᱠᱥᱴ ᱫᱚ ᱱᱟᱦᱟᱜ ᱤᱱᱰᱳᱱᱮᱥᱤᱭᱟ ᱜᱮ ᱱᱟᱦᱟᱜ ᱤᱧ ᱥᱮᱱᱚᱜᱼᱟ ᱱᱟᱦᱟᱜ᱾ 1 hour later. ᱮᱠᱪᱩᱭᱮᱞᱤ ᱵᱷᱤᱡᱟ ᱚᱯᱷᱤᱥ ᱨᱮ ᱴᱮᱱᱥᱚᱱ ᱨᱮᱠᱚ ᱧᱩᱨ ᱠᱤᱫᱤᱧᱟ᱾ ᱮᱠᱪᱩᱭᱮᱞᱤ ᱱᱚᱣᱟ ᱨᱮᱭᱟᱜ ᱯᱨᱚᱥᱮᱥ ᱡᱟᱦᱟᱸ ᱢᱮᱱᱟᱜᱼᱟ, ᱢᱟᱲᱟᱝ ᱫᱚ ᱱᱚᱣᱟᱧ ᱵᱟᱰᱟᱭ ᱛᱟᱦᱮᱸᱫ ᱠᱤ ᱟᱯᱮ ᱵᱷᱤᱡᱟ ᱯᱷᱚᱨᱢ ᱚᱱᱞᱟᱭᱤᱱ ᱯᱮ ᱯᱷᱤᱞᱟ, ᱛᱟᱨᱯᱚᱨᱮ ᱯᱮ ᱦᱤᱡᱩᱜᱼᱟ, ᱱᱚᱰᱮ ᱯᱷᱚᱨᱢ ᱯᱮ ᱮᱢᱟ ᱟᱨ ᱯᱟᱥᱯᱳᱨᱴ ᱠᱚ ᱫᱚᱦᱚᱭᱟ, ᱟᱨ ᱛᱟᱨᱯᱚᱨᱮ ᱟᱯᱮ 15 ᱫᱤᱱ ᱵᱷᱤᱛᱤᱨ ᱨᱮ ᱟᱯᱮᱭᱟᱜ ᱵᱷᱤᱡᱟ ᱦᱤᱡᱩᱜᱼᱟ᱾ ᱵᱟᱴ ᱱᱚᱰᱮᱧ ᱦᱮᱡ ᱮᱱᱟ, ᱡᱟᱦᱟᱸ ᱤᱧ ᱯᱷᱚᱨᱢ ᱯᱷᱤᱞᱟᱯ ᱨᱮᱭᱟᱜ ᱟᱹᱰᱤᱜᱟᱱ ᱠᱟᱹᱢᱤᱭᱟᱹ ᱠᱚ ᱚᱰᱚᱠ ᱠᱮᱜᱼᱟ, ᱱᱚᱣᱟ ᱵᱟᱭ ᱜᱟᱱᱚᱜᱼᱟ, ᱦᱟᱱᱟ ᱵᱟᱭ ᱜᱟᱱᱚᱜᱼᱟ, ᱯᱷᱳᱴᱳ ᱨᱮᱭᱟᱜ ᱵᱮᱠᱜᱨᱟᱣᱩᱱᱰ ᱦᱳᱣᱟᱭᱤᱴ ᱛᱟᱦᱮᱱ ᱫᱚᱨᱠᱟᱨ, ᱟᱨ ᱟᱯᱮ ᱦᱚᱸ ᱫᱷᱚᱨᱚ ᱛᱤᱱ ᱡᱚᱠᱷᱚᱱ ᱯᱮ ᱦᱤᱡᱩᱜᱼᱟ, ᱯᱷᱳᱴᱳ ᱨᱮᱭᱟᱜ ᱵᱮᱠᱜᱨᱟᱣᱩᱱᱰ ᱦᱳᱣᱟᱭᱤᱴ ᱜᱮ ᱫᱚᱦᱚ ᱠᱟᱜ ᱯᱮ᱾ ᱟᱨ ᱡᱚᱛᱚ ᱠᱷᱚᱱ ᱵᱮᱴᱟᱨᱚᱜᱼᱟ ᱱᱚᱰᱮ ᱜᱮ ᱦᱮᱡ ᱠᱟᱛᱮ ᱟᱯᱮ ᱮᱯᱞᱟᱭ ᱯᱮ, ᱪᱮᱫᱟᱜ ᱥᱮ ᱱᱚᱰᱮ ᱯᱷᱚᱨᱢ ᱮᱯᱞᱟᱭ ᱨᱮᱭᱟᱜ ᱥᱤᱥᱴᱮᱢ ᱢᱮᱱᱟᱜ ᱛᱟᱠᱚᱣᱟ᱾ ᱟᱨ ᱟᱯᱮ ᱫᱷᱚᱨᱚ ᱵᱟᱦᱨᱮ ᱠᱷᱚᱱ ᱯᱷᱚᱨᱢ ᱯᱷᱤᱞᱟᱯ ᱠᱟᱛᱮ ᱯᱮ ᱦᱤᱡᱩᱜᱼᱟ, ᱚᱱᱟ ᱱᱚᱰᱮ ᱦᱮᱡ ᱠᱟᱛᱮ ᱠᱚ ᱨᱤᱡᱮᱠᱴ ᱜᱮᱭᱟ ᱠᱚ᱾ ᱟᱨ ᱟᱠᱚ ᱱᱚᱰᱮ ᱯᱷᱚᱨᱢ ᱯᱷᱤᱞᱟᱯ ᱨᱮᱭᱟᱜ ᱪᱟᱨᱡᱮᱥ ᱠᱚ ᱤᱫᱤᱭᱟ, ᱥᱟᱨᱵᱷᱤᱥ ᱪᱟᱨᱡᱽ, ᱚᱱᱟ ᱫᱚ ᱱᱚᱨᱢᱟᱞᱤ 800 ᱛᱟᱦᱮᱱᱟ, ᱵᱟᱴ ᱟᱯᱮ ᱱᱚᱰᱮ ᱫᱷᱚᱨᱚ ᱯᱷᱚᱨᱢ ᱯᱮ ᱯᱷᱤᱞᱟᱯ ᱦᱚᱪᱚᱭᱟ, ᱮᱱᱠᱷᱟᱱ ᱟᱠᱚ 1300 ᱠᱷᱚᱱ 1400 ᱭᱟ 1700 ᱫᱷᱟᱹᱵᱤᱡ ᱠᱚ ᱪᱟᱨᱡᱽ ᱠᱚ ᱦᱟᱛᱟᱣᱟ᱾ ᱟᱨ ᱵᱷᱤᱡᱟ ᱫᱚ ᱯᱷᱨᱤ ᱜᱮᱭᱟ ᱮᱠᱪᱩᱭᱮᱞᱤ, ᱵᱟᱝᱞᱟᱫᱮᱥ ᱵᱷᱤᱡᱟ ᱫᱚ ᱯᱩᱭᱥᱟᱹ ᱵᱟᱭ ᱞᱟᱜᱟᱜᱼᱟ᱾ ᱵᱟᱴ ᱟᱯᱮ ᱡᱩᱫᱤ ᱱᱚᱰᱮ ᱥᱟᱨᱵᱷᱤᱥ ᱪᱟᱨᱡᱽ ᱜᱮ ᱦᱟᱱᱟ ᱱᱟᱣᱟ, ᱦᱟᱱᱟ ᱱᱟᱣᱟ ᱠᱚᱛᱮ, ᱪᱮᱫ ᱠᱚ ᱢᱮᱱᱟ, 1500 ᱭᱟ 1400-1500 ᱴᱟᱠᱟ ᱠᱚ ᱦᱟᱛᱟᱣᱟ᱾ ᱤᱧ ᱴᱷᱮᱱ ᱠᱷᱚᱱ 1700 ᱠᱚ ᱞᱟᱹᱭᱮᱫ ᱛᱟᱦᱮᱸᱫ, ᱢᱮᱛᱟᱫ ᱠᱚᱣᱟᱧ, "ᱵᱟᱝᱟ, ᱤᱧ ᱜᱮ ᱯᱟᱥᱯᱳᱨᱴ ᱦᱮᱡ ᱠᱟᱛᱮᱧ ᱤᱫᱤᱭᱟ᱾" ᱟᱠᱚ ᱠᱚ ᱢᱮᱱᱮᱫ ᱛᱟᱦᱮᱸᱫ, "ᱠᱳᱨᱤᱭᱟᱨ ᱞᱮ ᱠᱚᱨᱟᱣᱟ, ᱮᱱᱠᱷᱟᱱ 1700 ᱴᱟᱠᱟ ᱮᱢ ᱦᱩᱭ ᱟᱢᱟ, ᱟᱨ ᱡᱩᱫᱤ ᱟᱢ ᱦᱮᱡ ᱠᱟᱛᱮᱢ ᱤᱫᱤᱭᱟ, ᱛᱟᱦᱚᱞᱮ 1400 ᱴᱟᱠᱟ ᱛᱮᱜᱮ ᱦᱩᱭᱩᱜᱼᱟ᱾" ᱛᱚ ᱢᱮᱛᱟᱦᱟᱫ ᱠᱚᱣᱟᱧ, "ᱴᱷᱤᱠ ᱜᱮᱭᱟ, ᱤᱧ ᱫᱚ 1400 ᱴᱟᱠᱟ ᱛᱮᱜᱮ ᱤᱭᱟᱹᱧ, ᱦᱮᱡ ᱠᱟᱛᱮᱧ ᱤᱫᱤᱭᱟ᱾" ᱛᱚ ᱛᱟᱨᱯᱚᱨᱮᱧ ᱠᱩᱞᱤ ᱠᱮᱫ ᱠᱚᱣᱟ, "ᱛᱤᱱᱟᱹᱜ ᱫᱤᱱ ᱯᱚᱨᱮ ᱦᱤᱡᱩᱜᱼᱟ?" "ᱵᱟᱝᱟ, 25 ᱴᱩ 1 ᱢᱟᱱᱛᱷ, ᱢᱟᱱᱮ 1 ᱢᱟᱹᱦᱱᱟᱹ ᱫᱷᱟᱹᱵᱤᱡ ᱯᱟᱥᱯᱳᱨᱴ ᱛᱤᱧ ᱱᱚᱰᱮ ᱛᱟᱦᱮᱱᱟ, ᱵᱷᱤᱡᱟ, ᱛᱟᱨᱯᱚᱨᱮ ᱡᱟᱭᱠᱤ ᱦᱤᱡᱩᱜᱼᱟ᱾" ᱛᱚ ᱯᱟᱥᱯᱳᱨᱴ ᱚᱞᱨᱮᱰᱤᱧ ᱵᱟᱹᱜᱤ ᱦᱩᱭ ᱟᱠᱚᱣᱟ, ᱢᱟᱱᱮ ᱢᱤᱫ ᱪᱟᱸᱫᱚ ᱵᱟᱠᱷᱨᱟ ᱤᱧ ᱠᱷᱚᱱ ᱤᱧᱟᱹᱜ ᱯᱟᱥᱯᱳᱨᱴ ᱥᱟᱺᱜᱤᱧ ᱨᱮ ᱛᱟᱦᱮᱱᱟ᱾ ᱛᱤᱥ ᱦᱚᱸ ᱩᱱᱟᱹᱜ ᱫᱤᱱ ᱤᱧᱟᱹᱜ ᱯᱟᱥᱯᱳᱨᱴ ᱤᱧ ᱠᱷᱚᱱ ᱥᱟᱺᱜᱤᱧ ᱨᱮ ᱵᱟᱹᱧ ᱫᱚᱦᱚ ᱟᱠᱟᱫᱼᱟ᱾ ᱛᱟᱥᱮ ᱵᱷᱮᱜᱟᱨ ᱠᱟᱱᱴᱨᱤ, ᱩᱱᱟᱹᱜ ᱢᱟᱨᱟᱝ ᱢᱟᱨᱟᱝ ᱠᱟᱱᱴᱨᱤ ᱠᱚᱧ ᱫᱟᱬᱟ ᱠᱮᱜᱼᱟ, ᱟᱯᱮ ᱤ ᱵᱷᱤᱡᱟ ᱜᱮᱯᱮ ᱧᱟᱢᱟ, ᱭᱟ ᱵᱟᱝᱠᱷᱟᱱ ᱵᱷᱤᱡᱟ ᱚᱱ ᱟᱨᱟᱭᱵᱟᱞ᱾ ᱟᱨ ᱤ ᱵᱷᱤᱡᱟ ᱦᱚᱸ ᱱᱚᱨᱢᱟᱞᱤ ᱟᱯᱮ, ᱤᱧ ᱡᱟᱦᱟᱸ ᱛᱤᱱᱟᱹᱜ ᱠᱟᱱᱴᱨᱤᱧ ᱫᱟᱬᱟ ᱟᱠᱟᱫᱼᱟ, 3 ᱫᱤᱱ ᱠᱷᱚᱱ 5 ᱫᱤᱱ, 7 ᱫᱤᱱ ᱵᱷᱤᱛᱟᱹᱨ ᱨᱮᱛᱤᱧ ᱦᱮᱡ ᱟᱠᱟᱱᱟ᱾ ᱟᱨ ᱱᱚᱰᱮ ᱜᱮ ᱵᱷᱤᱡᱟ ᱵᱟᱝᱞᱟᱫᱮᱥ, ᱩᱱᱟᱹᱜ ᱱᱤᱭᱟᱨ ᱵᱟᱭ ᱠᱟᱱᱴᱨᱤ ᱦᱩᱭ ᱠᱟᱛᱮ, ᱢᱟᱱᱮ ᱥᱩᱨ ᱨᱮᱭᱟᱜ ᱠᱟᱱᱴᱨᱤ ᱦᱩᱭ ᱠᱟᱛᱮ ᱩᱱᱟᱹᱜ ᱫᱤᱱ ᱴᱟᱭᱤᱢ ᱠᱚ ᱦᱟᱛᱟᱣᱮᱫᱼᱟ ᱪᱮᱫᱟᱜ? ᱟᱨ ᱤᱧ ᱦᱤᱥᱟᱹᱵ ᱛᱮᱫᱚ ᱢᱟᱱᱮ ᱵᱟᱝᱞᱟᱫᱮᱥ ᱫᱚ ᱵᱷᱤᱡᱟ ᱚᱱ ᱟᱨᱟᱭᱵᱷᱟᱞ ᱦᱩᱱᱟᱹᱝ ᱦᱩᱭ ᱫᱚᱨᱠᱟᱨ, ᱵᱚᱨᱚᱝᱪᱚ 500-600 ᱴᱟᱠᱟ ᱵᱷᱤᱡᱟ ᱪᱟᱨᱡᱮᱥ ᱠᱚ ᱦᱟᱛᱟᱣ ᱢᱟ ᱭᱟ 1000, ᱵᱟᱴ ᱮᱢᱟᱨᱡᱮᱱᱥᱤ ᱨᱮ ᱦᱚᱲ ᱞᱚᱜᱚᱱ ᱥᱮᱱ ᱠᱟᱛᱮ ᱞᱚᱜᱚᱱ ᱠᱚ ᱦᱤᱡᱩᱜ ᱢᱟ᱾ ᱛᱚ ᱪᱮᱫ ᱤᱧ ᱪᱮᱠᱟ ᱫᱟᱲᱮᱭᱟᱜᱼᱟ ᱱᱤᱛᱚᱜ, ᱚᱱᱟᱜᱤᱧ ᱩᱭᱦᱟᱹᱨᱮᱜᱼᱟ᱾ 1 ᱢᱟᱱᱛᱷ ᱫᱷᱟᱹᱵᱤᱡ ᱪᱮᱫ ᱤᱧ ᱪᱮᱠᱟ? ᱱᱟᱜᱟᱞᱮᱱᱰ ᱢᱟ ᱴᱷᱤᱠ ᱜᱮᱭᱟ, 15 ᱫᱤᱱ ᱵᱟᱠᱷᱨᱟ ᱥᱮᱱᱚᱜ ᱤᱧ ᱯᱞᱟᱱ ᱞᱮᱜᱼᱟ, ᱵᱟᱴ 1 ᱢᱟᱱᱛᱷ ᱫᱷᱟᱹᱵᱤᱡ ᱢᱟᱱᱮ ᱧᱮᱞ ᱞᱮᱜᱤᱧ ᱚᱠᱟ ᱠᱚᱨᱮᱧ ᱫᱟᱬᱟᱱ ᱠᱟᱱᱟ᱾ ᱟᱨ ᱥᱚᱞᱴ ᱞᱮᱠ ᱨᱮ ᱧᱮᱞ ᱯᱮ ᱫᱟᱜ ᱚᱠᱟ ᱞᱮᱠᱟ ᱛᱮᱦᱮᱧᱮ ᱫᱟᱜᱮᱫ ᱛᱟᱦᱮᱸᱫ᱾ ᱫᱟᱜ ᱠᱷᱟᱹᱛᱤᱨ ᱛᱮ ᱥᱮᱛᱟᱜ ᱡᱚᱠᱷᱚᱱᱤᱧ ᱥᱮᱴᱮᱨᱮᱱᱟ ᱫᱟᱜᱮᱫ ᱛᱟᱦᱮᱱᱮ, ᱚᱱᱟ ᱠᱷᱟᱹᱛᱤᱨ ᱥᱚᱞᱴ ᱞᱮᱠ ᱨᱮ ᱱᱚᱝᱠᱟ ᱫᱟᱜ ᱯᱮᱨᱮᱡ ᱟᱠᱟᱱᱟ᱾ ᱱᱚᱣᱟ ᱪᱮᱛᱟᱱ ᱨᱮ ᱫᱚᱱ ᱫᱚᱱ ᱛᱮ ᱥᱮᱱ ᱦᱩᱭ ᱟᱯᱮᱭᱟ ᱱᱚᱝᱠᱟ ᱱᱚᱝᱠᱟ᱾ ᱯᱟᱥᱮ ᱨᱮ ᱡᱟᱦᱟᱸ ᱯᱮ ᱧᱮᱞᱟ, ᱱᱚᱣᱟ ᱫᱚ ᱥᱚᱞᱴ ᱞᱮᱠ ᱮᱨᱤᱭᱟ ᱠᱟᱱᱟ᱾ ᱟᱨ ᱱᱚᱰᱮ ᱜᱮ ᱡᱟᱹᱥᱛᱤ ᱡᱟᱦᱟᱸ ᱚᱯᱷᱤᱥ ᱠᱚᱫᱚ ᱱᱚᱰᱮ ᱜᱮ ᱢᱮᱱᱟᱜᱼᱟ᱾ ᱟᱨ ᱡᱚᱢ ᱵᱟᱲᱟ ᱠᱚ ᱡᱚᱢ ᱵᱟᱲᱟ ᱠᱮᱜᱼᱟᱹᱧ ᱱᱚᱨᱢᱟᱞᱤ᱾ ᱟᱨ ᱤᱧᱟᱹᱜ ᱡᱟᱦᱟᱸ ᱞᱟᱜᱮᱡᱮᱥ ᱠᱚ ᱢᱮᱱᱟᱜᱼᱟ, ᱟᱨ ᱦᱳᱴᱮᱞ ᱤᱧ ᱦᱟᱛᱟᱣ ᱟᱠᱟᱫ ᱤᱧ ᱫᱷᱚᱨᱚᱢᱛᱟᱞᱟ ᱨᱮ᱾ ᱛᱚ ᱱᱤᱛᱚᱝ ᱱᱚᱰᱮ ᱠᱷᱚᱱ ᱤᱧ ᱫᱷᱚᱨᱚᱢᱛᱟᱞᱟ ᱨᱩᱣᱟᱹᱲ ᱦᱩᱭᱟᱹᱧᱟ᱾ ᱨᱩᱣᱟᱹᱲ ᱠᱟᱛᱮ ᱧᱮᱞ ᱤᱧ, ᱴᱨᱮᱱ ᱤᱧ ᱧᱮᱞᱟ, ᱛᱟᱨᱯᱚᱨᱮᱧ ᱚᱰᱚᱠᱚᱜᱼᱟ ᱛᱮᱦᱮᱧ ᱜᱩᱣᱟᱦᱟᱴᱤ᱾ ᱜᱟᱯᱟ ᱥᱮᱛᱟᱜ ᱜᱩᱣᱟᱦᱟᱴᱤᱧ ᱥᱮᱴᱮᱨ ᱞᱮᱱᱠᱷᱟᱱ ᱜᱩᱣᱟᱦᱟᱴᱤ ᱠᱷᱚᱱ ᱤᱧᱤᱧ ᱥᱮᱱᱚᱜᱼᱟ᱾ ᱜᱟᱯᱟ ᱥᱮᱛᱟᱜ ᱢᱟᱱᱮ ᱵᱟᱝᱟ, ᱟᱹᱭᱩᱵ ᱤᱧ ᱥᱮᱴᱮᱨᱚᱜᱼᱟ ᱜᱩᱣᱟᱦᱟᱴᱤ᱾ ᱛᱚ ᱜᱩᱣᱟᱦᱟᱴᱤ ᱠᱷᱚᱱ ᱛᱟᱨᱯᱚᱨᱮ ᱚᱠᱟ ᱥᱮᱫ ᱤᱧ ᱥᱮᱱᱚᱜ ᱠᱟᱱᱟ, ᱢᱮᱜᱷᱟᱞᱚᱭ ᱥᱮᱱᱚᱜ ᱨᱮᱭᱟᱜ ᱯᱞᱟᱱ ᱛᱟᱦᱮᱸ ᱞᱮᱱᱟ, ᱢᱮᱜᱷᱟᱞᱚᱭ ᱢᱟ ᱵᱟᱹᱧ ᱥᱮᱱᱚᱜ ᱠᱟᱱᱟ, ᱥᱚᱢᱮ ᱢᱟᱱᱟ ᱟᱠᱟᱫᱤᱧᱟ᱾ ᱛᱚ ᱱᱟᱜᱟᱞᱮᱱᱰ ᱟᱨ ᱢᱚᱱᱤᱯᱩᱨ ᱥᱮ ᱦᱚᱸ, ᱢᱚᱱᱤᱯᱩᱨ ᱦᱟᱸᱜ ᱥᱮᱱᱚᱜ ᱨᱮᱭᱟᱜ ᱤᱧ ᱯᱞᱟᱱᱮᱜᱼᱟ᱾ ᱛᱚ ᱵᱟᱨᱭᱟ ᱥᱴᱮᱴ ᱦᱚᱸ ᱠᱟᱵᱷᱟᱨ ᱵᱟᱠᱷᱨᱟ ᱤᱧ ᱫᱚ 15-20 ᱫᱤᱱ ᱜᱮ ᱞᱟᱜᱟᱣ ᱤᱧᱟ, ᱟᱨᱦᱚᱸ 10-15 ᱫᱤᱱ ᱚᱠᱟᱨᱤᱧ ᱛᱟᱦᱮᱱᱟ? ᱛᱚ ᱧᱮᱞᱮᱜ ᱟᱹᱧ ᱦᱟᱸᱜ ᱡᱟᱦᱟᱱᱟᱜ ᱜᱮ ᱯᱞᱟᱱ ᱠᱟᱛᱮ ᱧᱮᱞᱮᱜ ᱟᱹᱧ ᱥᱤᱠᱤᱢ ᱥᱮᱫ ᱡᱟᱦᱟᱸ ᱥᱮᱫ ᱜᱮ ᱱᱟᱜ ᱥᱮᱱᱚᱜ ᱦᱩᱭᱩᱜᱼᱟ᱾ ᱟᱨ ᱮᱠᱪᱩᱭᱮᱞᱤ ᱯᱟᱥᱯᱳᱨᱴ ᱤᱧ ᱴᱷᱮᱱ ᱵᱟᱝ ᱛᱟᱦᱮᱱ ᱠᱷᱟᱱ ᱟᱹᱰᱤ ᱤᱭᱟᱹ ᱜᱤᱧ ᱵᱩᱡᱷᱟᱹᱣᱟ᱾ ᱛᱚ ᱴᱷᱤᱠ ᱜᱮᱭᱟ, ᱧᱮᱞ ᱟᱵᱚᱱ ᱦᱟᱸᱜ ᱪᱮᱫ ᱪᱤᱠᱟᱹᱜ ᱠᱟᱱᱟ᱾ ᱢᱟᱲᱟᱝ ᱦᱳᱴᱮᱞ ᱤᱧ ᱥᱮᱱ ᱞᱮᱱ ᱜᱮ᱾ ᱥᱳ ᱮᱠᱪᱩᱭᱮᱞᱤ ᱤᱧᱟᱹᱜ ᱵᱷᱤᱡᱟ ᱚᱯᱷᱤᱥ ᱴᱷᱮᱱ ᱵᱟᱨ ᱦᱚᱲᱤᱧ ᱧᱟᱢ ᱠᱮᱫ ᱠᱤᱱᱟ᱾ ᱟᱨ ᱱᱩᱠᱤᱱ, where are you from, brother? I am from Denmark. Denmark. Denmark is in Scandinavia. Oh, and you? I'm also from Denmark, yeah. Oh, what's your name? Joshua. Joshua. And your? Silje. Silje. Yeah. So, how many days you travel in India and Kolkata? So I've been traveling in India for like 2.5 months. 2.5 months? Goa, a couple of, like, almost 2 months. 2 months. And then I met Joshua. And how many days you stay in Kolkata? A couple of days. 4 days. 4 days. Which place you visit in Kolkata? We didn't visit too much this time because we have been doing a lot of practical stuff for flights. But I was here 2018 and I have seen most of Kolkata. Okay, okay. I've seen all the Victoria Memorial and temples and Bankura and Sundarban. Okay, you like India? I like India. I like Your first time this the Yeah, in Kolkata, yeah. But we did do some things. We saw this Chinese temple. Oh. Yeah. You visit Eco Park? We go to Eco Park right now. Yeah. Yeah, we're on our way. Maybe my work there in visa embassy. I finish now. I back my hotel. Then maybe I go there tomorrow. Nagaland, you know about Nagaland, Mizoram? No, I don't know. I'm going there tomorrow. Nice. We was in Varanasi before. Varanasi. Varanasi, yes. Yes, we was in But I can't go there. I can't visit there before. Oh, okay. But lot of tourism visit there, Varanasi. It was nice. Nice. Also Jaipur. Jaipur. And Rishikesh. Rishikesh. Yes. ᱛᱚ ᱱᱩᱠᱤᱱ ᱡᱚᱭᱯᱩᱨ, ᱨᱤᱥᱤᱠᱮᱥ, ᱜᱳᱣᱟ ᱟᱨ ᱚᱠᱟ ᱡᱟᱭᱜᱟ ᱠᱚᱪᱚ ᱠᱤᱱ ᱵᱷᱤᱡᱤᱴ ᱟᱠᱟᱫᱼᱟ᱾ So And Mumbai. Mumbai also. Yeah, yeah, yeah. So say my audience hello, like my language is ᱡᱚᱦᱟᱨ ᱜᱮ. ᱡᱚᱦᱟᱨ ᱜᱮ. ᱡᱚᱦᱟᱨ ᱜᱮ. ᱡᱚᱦᱟᱨ ᱜᱮ. Okay. Thank you so much. Nice to meet you and nice to talk to you. You Nice to too. meet you. Yes. Thank you. Yes. Bye bye. See you. Bye bye. To Biswa Bangla Gate. Okay, let's go. I'm going there, Dharmatala. I don't know where that is. You don't know? Okay. Okay, brother. Actual ᱨᱮ ᱦᱚᱞᱟ ᱤᱧ ᱨᱩᱣᱟᱹᱲ ᱮᱱᱟᱹᱧ ᱚᱠᱟ ᱠᱷᱚᱱ, ᱵᱷᱤᱡᱟ ᱚᱯᱷᱤᱥ ᱠᱷᱚᱱ᱾ ᱛᱟᱨᱯᱚᱨᱮ ᱰᱤᱥᱟᱭᱤᱰ ᱠᱮᱜ ᱟᱹᱧ ᱪᱚᱞᱚ, ᱠᱤ ᱤᱧ ᱧᱮᱞ ᱵᱟᱲᱟ ᱠᱮᱜ ᱟᱹᱧ ᱴᱨᱮᱱ ᱠᱚ, ᱠᱤ ᱴᱨᱮᱱ ᱛᱮ ᱫᱷᱚᱨᱚ ᱥᱮᱱᱚᱜ ᱠᱟᱱᱟ 2 ᱫᱤᱱ ᱞᱟᱜᱟᱣ ᱤᱧᱟ, ᱰᱤᱢᱟᱯᱩᱨᱟ ᱥᱮᱴᱮᱨᱚᱜ ᱵᱟᱠᱷᱨᱟ, ᱡᱟᱦᱟᱸ ᱫᱚ ᱤᱭᱟᱹ ᱠᱟᱱᱟ, ᱛᱮᱱᱚᱜ ᱱᱟᱜᱟᱞᱮᱱᱰ ᱨᱮᱭᱟᱜ ᱯᱷᱟᱥᱴ ᱥᱤᱴᱤ ᱠᱟᱱᱟ᱾ ᱛᱚ ᱛᱟᱨᱯᱚᱨᱮᱧ ᱰᱤᱥᱟᱭᱤᱰ ᱠᱮᱜᱼᱟ, ᱧᱮᱞ ᱵᱟᱲᱟ ᱠᱮᱜᱼᱟᱹᱧ ᱯᱷᱞᱟᱭᱤᱴ, ᱛᱚ 4000 ᱛᱮ ᱢᱤᱫᱴᱟᱝ ᱯᱷᱞᱟᱭᱤᱴ ᱤᱧ ᱧᱟᱢ ᱠᱮᱜᱼᱟ᱾ ᱛᱚ ᱯᱷᱟᱭᱱᱟᱞᱤ ᱤᱧ ᱰᱤᱥᱟᱭᱤᱰ ᱠᱮᱜᱼᱟ, ᱪᱚᱞᱚ ᱯᱷᱞᱟᱭᱤᱴ ᱛᱮᱜᱮ ᱵᱚᱱ ᱥᱮᱱᱚᱜᱼᱟ, ᱟᱨ ᱞᱟᱸᱜᱟ ᱦᱚᱸ ᱵᱟᱹᱧ ᱞᱟᱸᱜᱟᱜᱼᱟ᱾ ᱟᱨ ᱡᱟᱦᱟᱸ 4000, ᱚᱱᱟ ᱟᱨ 2 ᱫᱤᱱ 3 ᱫᱤᱱ ᱡᱟᱹᱥᱛᱤᱧ ᱢᱮᱦᱱᱚᱛᱟ, ᱵᱟᱨᱭᱟ ᱯᱮᱭᱟ ᱵᱷᱤᱰᱤᱭᱳ ᱮᱠᱥᱴᱨᱟᱧ ᱵᱮᱱᱟᱣᱟ, ᱚᱱᱟᱛᱮ ᱯᱩᱭᱥᱟᱹ ᱛᱤᱧ ᱨᱤᱠᱚᱵᱷᱟᱨᱤᱜᱼᱟ᱾ ᱛᱚ ᱚᱱᱟ ᱠᱷᱟᱹᱛᱤᱨ ᱡᱩᱫᱤ ᱴᱨᱮᱱ ᱛᱤᱧ ᱥᱮᱱ ᱠᱚᱜᱼᱟ, 2 ᱫᱤᱱ ᱵᱷᱤᱰᱤᱭᱳ ᱵᱮᱥ ᱴᱷᱤᱠ ᱵᱟᱹᱧ ᱵᱮᱱᱟᱣ ᱫᱟᱲᱮ ᱠᱮᱭᱟ᱾ ᱟᱨ ᱥᱮᱠᱮᱱᱰ ᱠᱟᱛᱷᱟ ᱦᱩᱭᱩᱜ ᱠᱟᱱᱟ, 2 ᱫᱤᱱ 3 ᱫᱤᱱ ᱛᱤᱥᱤᱧ ᱥᱮᱴᱮᱨᱚᱜᱼᱟ, ᱯᱩᱨᱟᱹ ᱞᱟᱸᱜᱟ ᱠᱚᱜ ᱟᱹᱧ ᱚᱱᱟ ᱦᱚᱸ᱾ ᱛᱚ ᱚᱱᱟ ᱠᱷᱟᱹᱛᱤᱨ ᱜᱤᱧ ᱢᱮᱱ ᱠᱮᱜᱼᱟ, ᱪᱚᱞᱚ ᱯᱷᱞᱟᱭᱤᱴ ᱜᱮ ᱦᱟᱛᱟᱣ ᱦᱩᱭᱩᱜᱼᱟ ᱱᱚᱣᱟ ᱜᱮ᱾ ᱟᱨ ᱯᱷᱞᱟᱭᱤᱴ ᱦᱟᱛᱟᱣ ᱠᱟᱛᱮ ᱜᱮ ᱥᱮᱱᱚᱜ ᱦᱩᱭᱩᱜ ᱠᱟᱱᱟ᱾ ᱛᱚ ᱫᱮᱞᱟᱝ ᱵᱚᱱ ᱥᱮᱱᱚᱜ ᱟᱵᱚᱱ ᱪᱮᱫ ᱱᱟᱜᱟᱞᱮᱱᱰ᱾ ᱟᱨ ᱱᱚᱣᱟ ᱵᱷᱤᱰᱤᱭᱳ ᱦᱩᱰᱤᱧ ᱦᱩᱰᱤᱧ ᱛᱟᱦᱮᱸ ᱞᱮᱱᱟ, ᱟᱨ ᱤᱱᱯᱷᱚᱨᱢᱮᱥᱚᱱ ᱛᱟᱦᱮᱸ ᱞᱮᱱᱟ ᱵᱷᱤᱡᱟ ᱛᱤᱧ ᱮᱯᱞᱟᱭ ᱟᱹᱧ ᱢᱮᱱᱛᱮ, ᱵᱟᱴ ᱯᱟᱥᱯᱳᱨᱴ ᱛᱤᱧ ᱢᱟ ᱚᱸᱰᱮ ᱜᱮ ᱯᱟᱥᱯᱳᱨᱴ ᱥᱮᱱᱴᱟᱨ ᱨᱮᱜᱮ ᱛᱟᱦᱮᱸᱭᱮᱱᱟ᱾ ᱛᱚ ᱪᱮᱫ ᱦᱚᱸ ᱵᱟᱝ ᱠᱟᱱᱟ, 1 ᱢᱟᱱᱛᱷ ᱫᱷᱟᱹᱵᱤᱡ ᱟᱵᱚ ᱱᱟᱜᱟᱞᱮᱱᱰ ᱟᱨ ᱱᱚᱨᱛᱷ ᱤᱥᱴ ᱨᱮ ᱰᱤᱯ ᱮᱨᱤᱭᱟ ᱱᱟᱦᱟᱜ ᱵᱚᱱ ᱥᱮᱱᱚᱜ ᱠᱟᱱᱟ᱾ ᱛᱚ ᱤᱱᱴᱟᱨᱮᱥᱴᱤᱝ ᱱᱟᱦᱟᱜ ᱵᱷᱤᱰᱤᱭᱳ ᱢᱟ ᱦᱩᱭᱩᱜ ᱜᱮᱭᱟ, ᱟᱨ ᱤᱧᱟᱹᱜ ᱴᱨᱤᱯ ᱦᱚᱸ, ᱟᱨ ᱡᱚᱛᱚᱣᱟᱜ ᱯᱮᱠᱤᱝ ᱴᱷᱤᱠ ᱟᱠᱟᱫ ᱤᱧ ᱱᱚᱰᱮ ᱢᱮᱱᱟᱜᱼᱟ᱾ ᱟᱨ ᱚᱰᱚᱠᱚᱜᱼᱟ ᱵᱚᱱ ᱱᱟᱦᱟᱜ ᱟᱨ ᱠᱤᱪᱷᱩ ᱜᱷᱟᱹᱲᱤᱡ ᱯᱚᱨᱮ᱾ ᱱᱮᱠᱥᱴ ᱵᱷᱤᱰᱤᱭᱳ ᱱᱟᱦᱟᱜ ᱤᱧ ᱫᱮᱠᱷᱟᱣ ᱟᱯᱮᱭᱟ ᱪᱮᱫ ᱞᱮᱠᱟ ᱨᱮ ᱥᱮᱱᱚᱜ ᱦᱩᱭᱩᱜ ᱠᱟᱱᱟ᱾ ᱛᱚ ᱵᱷᱤᱰᱤᱭᱳ ᱫᱚ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱥᱮᱭᱟᱨ ᱯᱮ, ᱪᱮᱱᱮᱞ ᱥᱟᱵᱥᱠᱨᱟᱭᱤᱵ ᱯᱮ᱾ ᱢᱚᱨᱱᱤᱝ 4 ᱵᱟᱡᱮ ᱵᱮᱨᱮᱫ ᱠᱟᱛᱮᱧ ᱚᱰᱚᱠᱚᱜ ᱠᱟᱱᱟ᱾ ᱪᱚᱞᱚ, ᱱᱮᱠᱥᱴ ᱵᱷᱤᱰᱤᱭᱳ ᱨᱮᱵᱚᱱ ᱧᱟᱯᱟᱢᱟ᱾